ᱱᱚᱣᱟ ᱚᱱᱚᱬᱦᱮ ᱨᱮᱱᱟᱜ ᱧᱩᱛᱩᱢ ᱯᱤᱞᱪᱩ ᱦᱚᱯᱚᱱ ᱠᱚ ᱡᱩᱨᱤ ᱠᱟᱛᱮ ᱵᱚᱛᱚᱨ ᱦᱮᱡᱟᱫ ᱠᱚ ᱡᱚᱠᱷᱮᱡ᱾ ᱚᱞ ᱟᱠᱟᱫᱟᱭ ᱚᱞ ᱜᱩᱨᱩ ᱢᱟᱱᱚᱛᱟᱱ ᱯᱚᱱᱰᱤᱛ ᱨᱚᱜᱷᱩᱱᱟᱛᱷ ᱢᱩᱨᱢᱩ᱾ ᱡᱤᱣᱤ ᱨᱮᱱᱟᱜ ᱟᱢ ᱟᱨᱦᱚᱸ ᱚᱱᱠᱟᱢ ᱡᱩᱛ ᱟᱠᱟᱫ, ᱵᱩᱜᱤ ᱵᱟᱹᱲᱤᱡ ᱩᱨᱩᱢ ᱨᱮᱭᱟᱜ ᱩᱱ ᱮᱢ ᱮᱢ ᱟᱠᱟᱫ᱾ ᱡᱩᱨᱤ ᱠᱟᱛᱮ ᱡᱩᱨᱤ ᱠᱚᱫᱚ ᱫᱷᱩᱠᱩᱫ ᱦᱮᱡᱟᱫ ᱠᱚ, ᱠᱟᱹᱭ ᱦᱩᱭᱩᱜ ᱠᱟᱱ ᱯᱟᱥᱮᱫ ᱚᱱᱠᱟ ᱦᱩᱰᱩᱜ ᱮᱱ᱾ ᱢᱮᱱᱢᱟ ᱡᱚᱯᱚᱛᱟᱜ ᱨᱮᱱᱟᱜ ᱫᱩᱯᱩᱞᱟᱹᱲ ᱫᱚᱲ ᱛᱮ ᱡᱩᱨᱤ ᱠᱚ ᱚᱱᱟ ᱵᱚᱛᱚᱨ ᱫᱚ ᱵᱟᱝ ᱠᱚ ᱢᱟᱨᱟᱝ ᱞᱮᱫ᱾ ᱤᱱᱟᱹ ᱛᱟᱭᱚᱢ ᱠᱷᱟᱱ ᱜᱮ ᱟᱨᱦᱚᱸ ᱛᱟᱨᱟᱥᱤᱧ ᱵᱮᱨ ᱫᱚ ᱦᱩᱰᱩᱨ ᱟᱛᱮᱫ ᱵᱚᱛᱚᱨ ᱜᱮᱪᱚᱝ ᱦᱚᱭ ᱫᱟᱜ ᱦᱮᱡ ᱮᱱ᱾ ᱡᱩᱨᱤ ᱠᱚᱫᱚ ᱟᱨᱦᱚᱸ ᱚᱱᱟ ᱫᱷᱩᱠᱩᱡ ᱦᱮᱡᱟᱜ ᱠᱚ ᱫᱷᱚᱨᱚᱢ ᱯᱟᱥᱮᱫ ᱵᱟᱭ ᱠᱩᱥᱤᱜ ᱠᱟᱱ ᱚᱱᱠᱟ ᱠᱚ ᱢᱮᱱᱟᱱ᱾ ᱟᱫᱚ ᱠᱚ ᱚᱠᱟᱨᱮ ᱵᱟᱝ ᱟᱢ ᱱᱮᱦᱚᱨ ᱟᱛᱮᱫ ᱩᱱᱠᱩ ᱠᱚ ᱪᱩᱠᱩ ᱦᱟᱹᱯᱤᱭᱮᱱ ᱡᱩᱨᱤ ᱡᱩᱨᱤ ᱜᱮ᱾ ᱵᱮᱨᱮ ᱦᱟᱹᱥᱩᱨ ᱛᱮᱫᱚ ᱦᱚᱭ ᱫᱟᱜ ᱦᱟᱹᱯᱤᱫ ᱮᱱ, ᱡᱩᱨᱤ ᱠᱚᱦᱚᱸ ᱨᱟᱹᱥᱠᱟᱹ ᱜᱮᱠᱚ ᱚᱰᱚᱠ ᱨᱩᱣᱟᱹᱲᱮᱱ᱾ ᱦᱚᱭ ᱫᱟᱜ ᱨᱮᱦᱚᱸ ᱩᱱᱠᱩ ᱛᱟᱦᱮᱸ ᱱᱟᱯᱟᱭ ᱞᱮᱱ, ᱚᱱᱟ ᱠᱷᱟᱹᱛᱤᱨ ᱩᱱᱠᱩ ᱟᱢᱟᱜ ᱜᱩᱱ ᱠᱚ ᱢᱟᱱᱟᱣ ᱠᱮᱫ᱾ ᱤᱱᱟᱹ ᱠᱟᱛᱮᱫ ᱫᱚ ᱩᱱᱠᱩ ᱨᱟᱹᱥᱠᱟᱹ ᱥᱮᱞᱮᱫ ᱜᱮ ᱡᱩᱨᱤ ᱡᱩᱨᱤ ᱜᱮ ᱚᱲᱟᱜ ᱛᱮ ᱨᱩᱣᱟᱹᱲ ᱠᱚ ᱪᱟᱹᱲᱮᱱ᱾ ᱡᱟᱦᱮᱨ ᱥᱮᱴᱮᱨ ᱠᱟᱛᱮᱫ ᱫᱚ ᱢᱮᱱᱫᱚ ᱩᱱᱠᱩ ᱫᱚ ᱟᱭᱳ ᱵᱟᱵᱟ ᱴᱷᱮᱱ ᱥᱩᱨᱩᱜ ᱵᱟᱝ ᱠᱚ ᱫᱤᱞ ᱞᱮᱫ᱾ ᱵᱚᱛᱚᱨ ᱛᱮ ᱩᱱᱠᱩ ᱫᱚ ᱟᱫᱚ ᱤᱱᱟᱹ ᱧᱤᱫᱟᱹ ᱫᱚ ᱡᱟᱦᱮᱨ ᱫᱟᱨᱮ ᱠᱚᱨᱮ ᱜᱮᱠᱚ ᱛᱟᱦᱮᱸ ᱦᱟᱹᱯᱤᱭᱮᱱ᱾ ᱦᱚᱯᱚᱱ ᱠᱚ ᱧᱤᱫᱟᱹᱭᱮᱱ ᱨᱮᱦᱚᱸ ᱵᱟᱠᱚ ᱨᱩᱣᱟᱹᱲ ᱞᱮᱱ᱾ ᱚᱲᱟᱜ ᱨᱮ ᱯᱤᱞᱪᱩ ᱛᱟᱹᱠᱤᱱ ᱦᱩᱰᱩᱜ ᱦᱮᱡ ᱟᱫ ᱠᱤᱱ᱾ ᱦᱚᱯᱚᱱ ᱠᱚ ᱪᱮᱫ ᱠᱚ ᱪᱤᱠᱟᱹᱭᱮᱱ, ᱫᱩᱜ ᱠᱚ ᱧᱟᱢ ᱢᱟ, ᱚᱱᱟ ᱞᱟᱹᱜᱤᱫ ᱯᱤᱞᱪᱩ ᱛᱟᱹᱠᱤᱱ ᱟᱢ ᱠᱤᱱ ᱨᱟᱜ ᱟᱫ ᱢᱮ᱾ ᱟᱢ ᱦᱚᱸᱢ ᱩᱯᱮᱞᱮᱱ ᱟᱫᱚ ᱠᱟᱛᱷᱟᱢ ᱞᱟᱹᱭᱟᱫ ᱠᱤᱱ, ᱦᱚᱯᱚᱱ ᱠᱚ ᱡᱩᱨᱤ ᱟᱠᱟᱱᱟ, ᱵᱟᱠᱚ ᱪᱤᱠᱟᱹᱜᱼᱟ᱾ ᱚᱱᱟ ᱥᱟᱶᱛᱮ ᱩᱱᱠᱩ ᱱᱟᱹᱯᱤᱛ ᱟᱨᱦᱚᱸ ᱠᱟᱛᱷᱟ ᱠᱚ ᱯᱤᱞᱪᱩ ᱛᱟᱹᱠᱤᱱ ᱡᱚᱛᱚᱣᱟᱜ ᱮᱢ ᱞᱟᱹᱭ ᱦᱚᱴᱚᱣᱟᱫ ᱠᱤᱱ᱾ ᱯᱤᱞᱪᱩ ᱛᱟᱹᱠᱤᱱ ᱦᱚᱸ ᱟᱫᱚ ᱠᱤᱱ ᱨᱟᱹᱥᱠᱟᱹ ᱨᱩᱣᱟᱹᱲᱮᱱ᱾ ᱟᱢ ᱠᱤᱱ ᱜᱚᱰ ᱟᱫ ᱢᱮ, ᱟᱫᱚ ᱟᱢ ᱦᱚᱸᱢ ᱪᱷᱟᱱᱮᱱ᱾ ᱧᱤᱫᱟᱹ ᱦᱚᱸ ᱯᱟᱨᱚᱢᱮᱱ, ᱟᱫᱚ ᱟᱸᱜᱟ ᱢᱟᱨᱥᱟᱞᱮᱱ᱾ ᱥᱤᱧ ᱵᱚᱸᱜᱟ ᱦᱚᱸ ᱟᱨᱟᱜ ᱜᱮ ᱟᱦᱞᱟᱭ ᱛᱟᱨᱥᱮ ᱠᱟᱫ᱾ ᱯᱤᱞᱪᱩ ᱛᱟᱹᱠᱤᱱ ᱦᱚᱯᱚᱱ ᱠᱚ ᱧᱟᱧᱟᱢ ᱠᱤᱱ ᱦᱮᱡ ᱮᱱ᱾ ᱡᱟᱦᱮᱨ ᱵᱮᱲᱦᱟᱭ ᱛᱮ ᱩᱱᱠᱩ ᱠᱤᱱ ᱧᱟᱢ ᱤᱫᱤ ᱠᱮᱫ ᱠᱚ᱾ ᱩᱱᱠᱤᱱ ᱩᱱᱠᱩᱣᱟᱜ ᱨᱤ ᱠᱤᱱ ᱵᱟᱰᱟᱭ ᱧᱟᱢ ᱜᱚᱫ ᱠᱮᱫ᱾ ᱫᱩᱞᱟᱹᱲ ᱟᱛᱮ ᱜᱮ ᱟᱫᱚ ᱠᱤᱱ ᱦᱚᱦᱚ ᱥᱩᱨ ᱠᱮᱫ ᱠᱚ᱾ ᱦᱚᱯᱚᱱ ᱠᱚᱦᱚᱸ ᱵᱚᱛᱚᱨ ᱥᱟᱛᱟᱞᱟᱜ ᱚᱲᱟᱜ ᱠᱚ ᱦᱮᱡ ᱮᱱ᱾ ᱟᱭᱳ ᱵᱟᱵᱟ ᱥᱟᱢᱟᱝ ᱨᱮᱠᱚ ᱛᱤᱨᱩᱵ ᱦᱟᱹᱯᱤᱭᱮᱱ᱾ ᱵᱟᱝ ᱵᱟᱹᱲᱤᱡ ᱟᱠᱟᱱᱟ ᱢᱮᱱᱛᱮ ᱢᱮᱱ ᱮᱦᱚᱵ ᱠᱟᱛᱮ ᱯᱤᱞᱪᱩ ᱛᱟᱹᱠᱤᱱ ᱟᱢᱟᱜ ᱞᱟᱹᱭ ᱠᱤᱱ ᱞᱟᱹᱭ ᱛᱚᱸᱜᱮᱭᱟᱫ ᱠᱚ᱾ ᱫᱷᱚᱨᱚᱢ ᱜᱮ ᱟᱯᱮ ᱫᱚ ᱱᱚᱝᱠᱟᱭ ᱡᱚᱛᱟ ᱟᱠᱟᱫ ᱯᱮ᱾ ᱟᱯᱮ ᱵᱤᱫᱟᱹᱞ ᱫᱚ ᱱᱚᱝᱠᱟ ᱫᱚ ᱵᱩᱜᱤ ᱟᱠᱟᱱ ᱜᱮ᱾ ᱢᱮᱱ ᱢᱟ ᱱᱤᱭᱟᱹ ᱛᱟᱭᱚᱢ ᱩᱱᱛᱮ ᱦᱚᱯᱚᱱ ᱵᱤᱫᱟᱹᱞ ᱫᱚ ᱱᱚᱝᱠᱟ ᱫᱚ ᱵᱟᱝ ᱵᱩᱜᱤᱭᱟ, ᱠᱟᱹᱭ ᱦᱩᱭᱩᱜᱼᱟ᱾ ᱚᱱᱟ ᱢᱮᱱᱛᱮ ᱫᱷᱚᱨᱚᱢᱟᱜ ᱠᱟᱛᱷᱟ ᱞᱮᱠᱟᱛᱮ ᱟᱯᱮᱭᱟᱜ ᱟᱹᱨᱤᱥ ᱟᱹᱦᱤᱡ ᱞᱤᱧ ᱯᱟᱹᱨᱤᱥ ᱟᱯᱮᱭᱟ᱾ ᱡᱩᱨᱤ ᱡᱚᱛᱟ ᱢᱤᱫ ᱛᱮᱢᱟ ᱫᱷᱚᱨᱚᱢ ᱜᱚᱰ ᱟᱭ ᱯᱮ, ᱡᱩᱨᱤ ᱡᱚᱛᱟ ᱛᱟᱦᱮᱱ ᱨᱮᱭᱟᱜ ᱟᱸᱡᱚᱝ ᱠᱚᱭ ᱡᱚᱝ ᱯᱮ᱾ ᱦᱚᱯᱚᱱ ᱠᱚ ᱟᱭᱳ ᱵᱟᱵᱟᱣᱟᱜ ᱚᱱᱠᱟᱱ ᱫᱩᱞᱟᱹᱲ ᱨᱚᱲ ᱟᱸᱡᱚᱢ ᱠᱟᱛᱮᱫ ᱫᱚ ᱵᱚᱛᱚᱨ ᱠᱚ ᱚᱴᱟᱝ ᱠᱮᱫ ᱛᱟᱠᱚ᱾ ᱡᱟᱦᱮᱨ ᱟᱦᱞᱟ ᱦᱚᱸ ᱩᱱᱠᱩ ᱫᱚ ᱚᱨᱥᱚᱝ ᱠᱚ ᱧᱟᱢ ᱠᱮᱫ᱾ ᱜᱮᱭᱟᱝ ᱫᱚ ᱵᱟᱠᱚ ᱟᱴᱠᱟᱨ ᱞᱮᱫ, ᱥᱟᱦᱟᱲ ᱦᱮᱡ ᱟᱫ ᱠᱚ᱾ ᱡᱩᱨᱤ ᱡᱚᱛᱟ ᱩᱱᱠᱩ ᱡᱚᱛᱚ ᱟᱢ ᱠᱚ ᱜᱚᱰ ᱟᱫ ᱢᱮ, ᱥᱟᱹᱜᱩᱱᱟᱱ ᱯᱮ ᱢᱮᱱᱛᱮ ᱠᱚ ᱱᱮ ᱱᱮᱦᱚᱨ ᱠᱮᱫ ᱢᱮ᱾ ᱥᱟᱹᱜᱩᱱᱟᱱ ᱯᱮ ᱢᱮᱱᱛᱮ ᱟᱢ ᱦᱚᱸ ᱟᱲᱟᱝ ᱮᱢ ᱮᱢ ᱠᱮᱫ, ᱡᱩᱨᱤ ᱠᱚᱦᱚᱸ ᱨᱟᱹᱥᱠᱟᱹ ᱥᱮᱞᱮᱫ ᱟᱢ ᱠᱚ ᱜᱚᱰ ᱟᱫ ᱢᱮ᱾ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾